ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱟᱫᱚ ᱛᱮᱦᱮᱧ ᱦᱚᱸ ᱡᱟᱣ ᱞᱮᱠᱟ ᱜᱮ ᱟᱵᱚ ᱠᱚ ᱛᱟᱞᱟᱨᱮ ᱢᱮᱱᱟᱭᱟ ᱵᱤᱱᱛᱤ ᱜᱩᱨᱩ ᱞᱚᱵᱟ ᱢᱩᱨᱢᱩ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱪᱪᱷᱟ, ᱛᱮᱦᱮᱧ ᱫᱚ ᱱᱟᱜ ᱠᱷᱟᱱ ᱞᱟᱝ ᱨᱚᱯᱚᱲᱟ ᱡᱮ ᱱᱚᱜᱼᱚᱭ ᱟᱵᱚ ᱥᱟᱶᱛᱟ ᱨᱮ ᱢᱟᱹᱡᱷᱤ ᱠᱚᱣᱟᱜ ᱫᱟᱲᱮ, ᱱᱚᱜᱼᱚ ᱱᱟ ᱵᱟᱠᱷᱨᱟ ᱛᱮᱦᱮᱧ ᱫᱚ ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱥᱟᱹᱨᱤᱜᱮ ᱱᱚᱣᱟ ᱫᱤᱥᱚᱢ ᱛᱟᱞᱟᱨᱮ ᱛᱟᱦᱮᱸ ᱠᱟᱛᱮ ᱢᱟᱹᱡᱷᱤ ᱵᱟᱵᱟ ᱠᱚᱣᱟᱜ ᱡᱟᱦᱟᱸ ᱫᱟᱲᱮ, ᱚᱱᱟ ᱠᱚᱫᱚ ᱡᱚᱛᱚ ᱡᱟᱭᱜᱟ ᱨᱮ ᱵᱟᱝ ᱡᱚᱣᱟᱜ ᱠᱟᱱᱟ, ᱚᱱᱟ ᱠᱟᱹᱢᱤ ᱨᱮ ᱵᱟᱝ ᱞᱟᱜᱟᱜ ᱠᱟᱱᱟ᱾ ᱦᱳᱭ, ᱦᱳᱭ᱾ ᱟᱫᱚ ᱚᱱᱠᱟ ᱫᱚ ᱟᱭᱢᱟ ᱢᱮᱱᱟᱜᱼᱟ᱾ ᱟᱫᱚ ᱢᱤᱫᱴᱟᱝ ᱦᱟᱸᱜ ᱤᱧ ᱞᱟᱹᱭ ᱥᱚᱫᱚᱨᱟ ᱛᱮᱦᱮᱧ ᱫᱚ᱾ ᱟᱪᱪᱷᱟ᱾ ᱢᱚᱱᱮ ᱠᱟᱜ ᱢᱮ ᱢᱤᱫᱴᱟᱝ ᱦᱟᱲᱟᱢ ᱦᱚᱲ ᱜᱚᱡ ᱮᱱᱟᱭ᱾ ᱟᱫᱚ ᱩᱱᱤ ᱫᱚ ᱟᱭᱢᱟ ᱫᱤᱱ ᱜᱮ ᱵᱤᱪᱷᱱᱟᱹ ᱨᱮᱜᱮ ᱛᱟᱦᱮᱸ ᱠᱟᱱᱟᱭ᱾ ᱢᱟᱱᱮ ᱫᱚᱢᱮ ᱦᱟᱲᱟᱢ ᱠᱟᱛᱮ ᱜᱮ ᱵᱚᱸᱜᱟᱭᱮᱱᱟᱭ ᱩᱱᱤ ᱫᱚ᱾ ᱟᱫᱚ ᱟᱹᱛᱩ ᱫᱤᱥᱚᱢ ᱨᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱡᱩᱫᱤ ᱫᱚᱢᱮ ᱦᱟᱲᱟᱢ ᱟᱠᱟᱱᱟᱭ, ᱩᱱᱤ ᱫᱚ ᱱᱟᱦᱟᱜ ᱦᱟᱥᱯᱟᱛᱟᱞ ᱠᱚᱨᱮ ᱥᱮ ᱰᱟᱠᱛᱟᱨ ᱴᱷᱮᱱ ᱫᱚ ᱵᱟᱵᱚᱱ ᱤᱫᱤᱭᱮ ᱠᱟᱱᱟ᱾ ᱵᱟᱵᱚᱱ ᱤᱫᱤᱭᱮ ᱠᱟᱱᱟ᱾ ᱟᱫᱚ ᱱᱚᱝᱠᱟ ᱡᱟᱦᱟᱸ ᱠᱚ ᱞᱟᱹᱭᱟ ᱱᱚᱨᱢᱟᱞ ᱰᱮᱛᱷ, ᱥᱟᱵᱷᱟᱵᱤᱠ ᱡᱟᱦᱟᱸ ᱜᱚᱡ ᱟᱨᱠᱤ᱾ ᱥᱟᱵᱷᱟᱵᱤᱠ ᱡᱟᱦᱟᱸ, ᱦᱮᱸ᱾ ᱡᱩᱫᱤᱭᱳ ᱱᱤᱛᱚᱜ ᱫᱚ ᱵᱮᱥᱤᱨ ᱵᱷᱟᱜᱽ ᱠᱷᱮᱛᱨᱚ ᱜᱮ ᱧᱮᱞᱚᱜ ᱠᱟᱱᱟ, ᱦᱟᱥᱯᱟᱛᱟᱞ ᱨᱮ ᱵᱟᱠᱷᱟᱱ ᱪᱤᱠᱤᱛᱥᱟ ᱠᱟᱛᱮ ᱠᱚ ᱜᱩᱡᱩᱜ ᱠᱟᱱᱟ ᱵᱮᱥᱤᱨ ᱵᱷᱟᱜᱽ ᱜᱮ᱾ ᱠᱤᱱᱛᱩ ᱱᱚᱝᱠᱟ ᱦᱚᱸᱛᱚ ᱢᱮᱱᱟᱜᱼᱟ ᱡᱮ ᱫᱚᱢᱮ ᱟᱢᱫᱟ ᱵᱚᱭᱮᱥ ᱟᱠᱟᱱ ᱛᱟᱭᱟ, 90, 95, 100, ᱦᱮᱸ, ᱞᱩᱢᱟᱹᱝ ᱞᱮᱠᱟᱭ ᱦᱟᱲᱟᱢ ᱟᱠᱟᱱᱟ, ᱚᱱᱠᱟ ᱦᱚᱸᱛᱚ ᱠᱚ ᱜᱩᱡᱩᱜ ᱜᱮᱭᱟ ᱛᱚ᱾ ᱟᱫᱚ ᱚᱱᱠᱟᱱ ᱠᱷᱮᱛᱨᱚ ᱨᱮ ᱟᱸᱡᱚᱢ ᱤᱫᱟᱹᱧ ᱵᱟᱝᱢᱟ ᱡᱚᱠᱷᱚᱱ ᱜᱮ ᱯᱚᱧᱪᱟᱭᱮᱛ ᱨᱮ ᱮᱱᱴᱨᱤ ᱦᱩᱭᱩᱜ ᱠᱟᱱᱟ, ᱢᱮᱱ ᱫᱟᱠᱚ ᱰᱟᱠᱛᱟᱨᱤ ᱥᱟᱨᱴᱤᱯᱷᱤᱠᱮᱴ ᱞᱟᱜᱟᱜᱼᱟ᱾ ᱟᱪᱪᱷᱟ᱾ ᱟᱫᱚ ᱱᱩᱭ ᱢᱟ ᱵᱟᱭ ᱪᱤᱠᱤᱛᱥᱟ ᱟᱠᱟᱱᱟ᱾ ᱵᱟᱝ, ᱰᱟᱠᱛᱟᱨ ᱚᱲᱟᱜ ᱵᱟᱠᱚ ᱤᱫᱤᱭᱮ ᱛᱟᱦᱞᱮ ᱠᱟᱱᱟ᱾ ᱰᱟᱠᱛᱟᱨ ᱥᱟᱨᱴᱤᱯᱷᱤᱠᱮᱴ ᱫᱚ ᱚᱠᱟᱨᱮᱢ ᱧᱟᱢᱟ? ᱟᱫᱚ ᱩᱱᱠᱩ ᱡᱟᱦᱟᱸᱭ ᱦᱟᱸᱜ ᱯᱷᱚᱨᱚᱢ ᱠᱚ ᱮᱢᱚᱜ ᱠᱟᱱᱟ ᱥᱮ ᱯᱷᱚᱨᱚᱢ ᱠᱚ ᱯᱩᱨᱚᱱᱟ, ᱩᱱᱠᱩ ᱵᱟᱝᱢᱟ ᱰᱟᱠᱛᱟᱨᱤ ᱥᱟᱨᱴᱤᱯᱷᱤᱠᱮᱴ ᱵᱟᱠᱷᱟᱱ ᱚᱱᱟ ᱵᱟᱠᱚ ᱯᱩᱨᱚᱱᱟ ᱯᱷᱚᱨᱚᱢ᱾ ᱵᱟᱠᱚ ᱯᱩᱨᱚᱱᱟ, ᱟᱪᱪᱷᱟ᱾ ᱛᱟᱦᱞᱮ ᱱᱚᱜᱼᱚ ᱱᱚᱰᱮ ᱡᱩᱫᱤ ᱢᱟᱹᱡᱷᱤ ᱠᱚᱣᱟᱜ ᱫᱟᱲᱮ ᱵᱚᱱ ᱛᱤᱸᱜᱩᱭᱟ ᱟᱵᱚ ᱥᱟᱱᱛᱟᱲ ᱥᱚᱢᱟᱡᱽ ᱠᱷᱚᱱ, ᱡᱮ ᱱᱩᱭ ᱦᱚᱲ ᱫᱚ ᱜᱚᱡ ᱟᱠᱟᱱᱟᱭ, ᱟᱞᱮ ᱞᱮ ᱜᱚᱜ ᱟᱠᱟᱫᱮᱭᱟ, ᱟᱞᱮ ᱞᱮ ᱨᱟᱯᱟᱜ ᱟᱠᱟᱫᱮᱭᱟ, ᱟᱛᱳ ᱦᱚᱲ ᱠᱷᱚᱱ ᱫᱚ ᱟᱨ ᱚᱠᱚᱭ ᱵᱮᱥᱤ ᱯᱨᱚᱢᱟᱱ ᱦᱩᱭ ᱫᱟᱲᱮᱭᱟᱜᱼᱟ? ᱟᱛᱳ ᱢᱚᱬᱮ ᱦᱚᱲ ᱛᱮᱛᱚ ᱢᱚᱲᱟ ᱢᱟᱵᱚᱱ ᱜᱚᱜ ᱜᱮ ᱠᱟᱱᱟ ᱥᱮ? ᱦᱳᱭ᱾ ᱛᱟᱦᱞᱮ ᱚᱱᱠᱟᱱ ᱠᱷᱮᱛᱨᱮ ᱨᱮ ᱟᱛᱳ ᱢᱟᱹᱡᱷᱤᱭᱟᱜ ᱥᱟᱨᱴᱤᱯᱷᱤᱠᱮᱴ ᱫᱚ ᱵᱟᱝ ᱞᱟᱜᱟᱜ ᱠᱟᱱᱟ ᱠᱟᱹᱢᱤ ᱨᱮ, ᱵᱟᱝ ᱵᱟᱛᱟᱜ ᱠᱟᱱᱟ᱾ ᱵᱟᱝ ᱵᱟᱛᱟᱜ ᱠᱟᱱᱟ᱾ ᱡᱟᱦᱟᱸᱭ ᱵᱟᱭ ᱪᱤᱠᱤᱛᱥᱟ ᱟᱠᱟᱫᱮᱭᱟ ᱰᱟᱠᱛᱟᱨ, ᱩᱱᱤ ᱦᱚᱸ ᱯᱚᱭᱥᱟ ᱮᱢ ᱠᱟᱛᱮ, ᱠᱟᱜᱚᱡᱽ ᱦᱟᱛᱟᱣ ᱠᱟᱛᱮ ᱩᱱᱤᱭᱟᱜ ᱠᱟᱛᱷᱟ ᱜᱮ ᱵᱟᱛᱟᱜ ᱠᱟᱱᱟ᱾ ᱟᱫᱚ ᱱᱚᱜᱼᱚ ᱱᱚᱣᱟᱛᱮ ᱫᱤᱥᱚᱢ ᱦᱚᱲ ᱴᱷᱮᱱ ᱥᱮ ᱯᱟᱨᱜᱟᱱᱟ ᱵᱟᱵᱟ ᱠᱚᱴᱷᱮᱱ ᱤᱧᱟᱹᱜ ᱱᱮᱦᱚᱨ ᱡᱮ ᱟᱵᱚᱣᱟᱜ ᱥᱚᱢᱟᱡᱽ ᱨᱮᱱ ᱱᱩᱠᱩ ᱢᱟᱹᱡᱷᱤ ᱵᱟᱵᱟ ᱠᱚᱣᱟᱜ ᱫᱟᱲᱮ ᱥᱚᱨᱠᱟᱨ ᱴᱷᱮᱱ ᱠᱷᱚᱱ ᱱᱚᱝᱠᱟ ᱵᱚᱱ ᱟᱹᱫᱟᱹᱭ ᱢᱟ ᱡᱮ ᱡᱚᱱᱢᱚᱜ ᱨᱮ, ᱜᱩᱡᱩᱜ ᱨᱮ ᱢᱟᱹᱡᱷᱤ ᱵᱟᱵᱟ ᱥᱟᱨᱴᱤᱯᱷᱤᱠᱮᱴ ᱮᱢ ᱫᱟᱲᱮᱭᱟᱜ ᱢᱟ᱾ ᱟᱪᱪᱷᱟ᱾ ᱡᱟᱦᱟᱸᱭ ᱠᱟᱱᱟᱭ ᱟᱥᱟ ᱠᱚᱨᱢᱤ ᱥᱮ ᱚᱝᱜᱚᱱᱣᱟᱲᱤ ᱠᱚᱨᱢᱤ, ᱩᱱᱤ ᱛᱚ ᱥᱚᱵ ᱥᱚᱢᱚᱭ ᱫᱚ ᱟᱹᱛᱩ ᱨᱮᱱᱟᱜ ᱠᱷᱚᱵᱚᱨ ᱫᱚ ᱵᱟᱭ ᱦᱚᱸᱭ ᱫᱚᱦᱚ ᱫᱟᱲᱮᱭᱟᱜᱼᱟ᱾ ᱵᱟᱝ ᱦᱚᱸ᱾ ᱦᱟᱛᱟᱣᱟᱭ ᱟᱹᱛᱩ ᱦᱚᱲ ᱴᱷᱮᱱ ᱜᱮ᱾ ᱠᱤᱱᱛᱩ ᱟᱹᱛᱩ ᱦᱚᱲ ᱫᱚ ᱢᱤᱫᱴᱟᱝ ᱯᱮᱨᱮᱡ ᱦᱚᱲᱢᱚ ᱟᱭᱳ ᱦᱚᱲ ᱡᱚᱠᱷᱚᱱᱮ ᱠᱷᱟᱞᱟᱥᱚᱜ ᱠᱟᱱᱟ, ᱟᱹᱛᱩ ᱨᱮᱱ ᱵᱩᱰᱷᱤ ᱨᱮᱠᱚ ᱛᱟᱦᱮᱱ ᱠᱟᱱᱟ, ᱟᱹᱛᱩ ᱨᱮᱱ ᱵᱩᱰᱷᱤ ᱨᱮᱠᱚ ᱛᱟᱦᱮᱱ ᱠᱟᱱᱟ ᱛᱚ᱾ ᱡᱩᱫᱤᱭᱳ ᱚᱱᱟ ᱫᱚ ᱦᱟᱸᱜ ᱤᱧ ᱟᱸᱡᱚᱢ ᱟᱠᱟᱫᱟ ᱡᱮ ᱥᱚᱨᱠᱟᱨᱤ ᱟᱹᱭᱤᱱ ᱫᱚ ᱢᱮᱱᱟᱜᱼᱟ, ᱟᱢ ᱫᱚ ᱦᱟᱥᱯᱟᱛᱟᱞ ᱪᱟᱞᱟᱜ ᱛᱮᱜᱮ ᱦᱩᱭᱩᱜ ᱛᱟᱢᱟ᱾ ᱪᱟᱞᱟᱜ ᱛᱮᱜᱮ ᱦᱩᱭᱩᱜᱼᱟ᱾ ᱠᱤᱱᱛᱩ ᱜᱷᱚᱴᱚᱱᱟ ᱱᱚᱝᱠᱟ ᱦᱚᱸ ᱦᱩᱭ ᱟᱠᱟᱱᱟ, ᱦᱟᱥᱯᱟᱛᱟᱞ ᱪᱟᱞᱟᱜ ᱠᱚ ᱛᱮᱭᱟᱨ ᱟᱠᱟᱱᱟ, ᱜᱤᱫᱽᱨᱟᱹᱭ ᱡᱟᱱᱟᱢ ᱮᱱᱟ᱾ ᱚᱱᱠᱟ ᱵᱟᱝ ᱦᱩᱭᱩᱜ ᱠᱟᱱᱟ ᱠᱤ? ᱦᱩᱭᱩᱜ ᱠᱟᱱ ᱜᱮᱭᱟ᱾ ᱦᱩᱭᱩᱜ ᱠᱟᱱ ᱜᱮᱭᱟ᱾ ᱛᱟᱦᱞᱮ ᱡᱟᱦᱟᱸ ᱱᱚᱨᱢᱟᱞ ᱰᱮᱞᱤᱵᱷᱟᱨᱤ ᱡᱩᱫᱤ ᱦᱩᱭᱩᱜᱼᱟ, ᱚᱸᱰᱮ ᱫᱚ ᱰᱟᱠᱛᱟᱨ ᱫᱚ ᱚᱠᱟᱨᱮᱢ ᱧᱟᱢᱮᱭᱟ? ᱛᱟᱦᱞᱮ ᱚᱱᱠᱟᱱ ᱠᱷᱮᱛᱨᱮ ᱨᱮ ᱟᱛᱳ ᱦᱚᱲᱟᱜ ᱥᱟᱨᱴᱤᱯᱷᱤᱠᱮᱴ ᱜᱟᱱᱚᱜ ᱢᱟ, ᱟᱨ ᱜᱚᱡ ᱜᱩᱨ ᱨᱮᱦᱚᱸ ᱡᱟᱦᱟᱸ ᱱᱚᱨᱢᱟᱞ ᱰᱮᱛᱷ, ᱚᱱᱟ ᱠᱚᱨᱮ ᱟᱛᱳ ᱦᱚᱲᱟᱜ ᱥᱳᱭ ᱛᱮ ᱠᱟᱹᱢᱤ ᱟᱹᱫᱟᱹᱭᱚᱜ ᱢᱟ, ᱱᱚᱜᱼᱚ ᱱᱟ ᱫᱟᱲᱮ ᱤᱧ ᱠᱷᱚᱡᱽ ᱠᱟᱱᱟ᱾ ᱟᱪᱪᱷᱟ᱾ ᱱᱚᱣᱟ ᱫᱟᱲᱮ ᱚᱠᱟ ᱞᱮᱠᱟ ᱛᱮᱵᱚᱱ ᱦᱟᱨᱟ ᱵᱩᱨᱩᱭᱟ, ᱚᱠᱚᱭ ᱥᱚᱨᱠᱟᱨ ᱴᱷᱮᱱ ᱥᱮ ᱚᱠᱟ ᱫᱚᱯᱛᱚᱨ ᱨᱮ ᱱᱚᱣᱟ ᱮᱢ ᱦᱩᱭᱩᱜᱼᱟ, ᱱᱚᱣᱟ ᱪᱤᱱᱛᱟᱹ ᱵᱷᱟᱵᱽᱱᱟᱭ ᱛᱟᱵᱚᱱ ᱯᱮ ᱫᱤᱥᱚᱢ ᱦᱚᱲ᱾ ᱟᱨ ᱟᱵᱚᱨᱮᱱ ᱢᱟᱹᱡᱷᱤ ᱵᱟᱵᱟ ᱠᱚᱣᱟᱜ ᱱᱚᱣᱟ ᱫᱟᱲᱮ ᱛᱟᱦᱮᱱ ᱢᱟ, ᱡᱚᱱᱢᱚᱜ ᱨᱮᱱᱟᱜ, ᱜᱩᱡᱩᱜ ᱨᱮᱱᱟᱜ ᱥᱟᱨᱴᱤᱯᱷᱤᱠᱮᱴ ᱮᱢ᱾ ᱟᱪᱪᱷᱟ᱾ ᱢᱟ ᱱᱚᱣᱟ ᱠᱟᱛᱷᱟ ᱟᱸᱡᱚᱢ ᱛᱟᱵᱚᱱ ᱯᱮ᱾ ᱦᱳᱭ᱾ ᱟᱨ ᱜᱩᱱᱤ ᱦᱩᱭ ᱯᱮ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱟᱯᱮᱭᱟᱜ ᱱᱚᱣᱟ ᱥᱟᱡᱮᱥᱚᱱ ᱮᱢ ᱛᱟᱵᱚᱱ ᱯᱮ ᱡᱮ ᱚᱠᱟ ᱞᱮᱠᱟ ᱠᱟᱛᱮ ᱱᱚᱣᱟ ᱵᱚᱱ ᱞᱟᱹᱜᱩ ᱦᱚᱪᱚᱭᱟ᱾ ᱦᱳᱭ᱾ ᱥᱮ ᱵᱟᱝ ᱫᱚᱨᱠᱟᱨ ᱠᱟᱱᱟ᱾ ᱥᱮ ᱵᱟᱝ ᱫᱚᱨᱠᱟᱨ ᱠᱟᱱᱟ᱾ ᱦᱳᱭ᱾ ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱛᱮ ᱛᱟᱭᱚᱢ ᱫᱟᱨᱟᱢ ᱨᱮ᱾ ᱢᱟ ᱛᱟᱦᱞᱮ ᱥᱟᱱᱟᱢ ᱠᱚᱜᱮ ᱡᱚᱦᱟᱨ᱾ ᱡᱚᱦᱟᱨ᱾